ᱡᱚᱦᱟᱨ ᱯᱮᱲᱟ, ᱤᱭᱩᱴᱤᱭᱩᱵᱽ ᱪᱮᱱᱮᱞ ᱨᱮ ᱥᱟᱹᱜᱩᱱ ᱫᱟᱨᱟᱢ᱾ ᱜᱟᱛᱮ ᱠᱚ, ᱛᱮᱦᱮᱧ ᱟᱯᱮ ᱠᱚ ᱥᱟᱢᱟᱝ ᱛᱮ ᱢᱤᱫ ᱰᱚᱜᱚᱨᱤᱧ ᱟᱹᱜᱩ ᱥᱮᱴᱮᱨ ᱟᱠᱟᱫᱼᱟ, ᱡᱟᱦᱟᱸ ᱫᱚ ᱟᱹᱰᱤ ᱫᱟᱢᱟᱱ ᱰᱚᱜᱚᱨ᱾ ᱱᱚᱰᱮ ᱱᱤᱛᱚᱜ ᱡᱟᱦᱟᱸ ᱨᱮ ᱢᱤᱱᱟᱹᱧᱟ ᱥᱮ ᱢᱮᱱᱟᱜ ᱵᱚᱱᱟ, ᱱᱤᱭᱟᱹ ᱫᱚ ᱳᱭᱮᱥᱴ ᱵᱮᱝᱜᱚᱞ ᱯᱟᱵᱽᱞᱤᱠ ᱥᱟᱨᱵᱷᱤᱥ ᱠᱚᱢᱤᱥᱚᱱᱟᱜ ᱢᱤᱫ ᱱᱳᱴᱤᱥ᱾ ᱱᱚᱣᱟ ᱱᱳᱴᱤᱥ ᱛᱟᱞᱟ ᱛᱮᱠᱚ ᱞᱟᱹᱭ ᱥᱚᱫᱚᱨ ᱟᱠᱟᱫᱼᱟ ᱵᱟᱝᱢᱟ ᱢᱤᱫ ᱯᱷᱮᱠ ᱳᱭᱮᱵᱥᱟᱭᱤᱴ ᱠᱚ ᱯᱟᱸᱡᱟ ᱧᱟᱢ ᱟᱠᱟᱫᱼᱟ ᱠᱚᱢᱤᱥᱚᱱ᱾ ᱱᱤᱭᱟᱹ ᱯᱷᱮᱠ ᱳᱭᱮᱵᱥᱟᱭᱤᱴ ᱛᱟᱞᱟᱛᱮ ᱡᱟᱦᱟᱱᱟᱜ ᱛᱚᱛᱛᱷᱚ ᱜᱮ ᱯᱷᱮᱠ ᱠᱚ ᱥᱚᱫᱚᱨᱮᱜᱼᱟ᱾ ᱛᱚ ᱱᱤᱭᱟᱹ ᱯᱷᱮᱠ ᱳᱭᱮᱵᱥᱟᱭᱤᱴ ᱵᱚᱱ ᱫᱮᱞᱟ ᱵᱚᱱ ᱧᱮᱞ ᱞᱮᱜᱮ ᱡᱮ ᱱᱤᱭᱟᱹ ᱳᱭᱮᱵᱥᱟᱭᱤᱴ ᱫᱚ ᱪᱮᱫ ᱠᱟᱱᱟ᱾ ᱱᱚᱰᱮ ᱚᱞ ᱢᱮᱱᱟᱜᱼᱟ, "This has come to the notice of the commission that a fake website, namely https://www.pscwbbapplication.in, has been found providing misleading information about Public Service Commission, West Bengal." ᱱᱚᱰᱮ ᱧᱮᱞ ᱧᱟᱢᱚᱜ ᱠᱟᱱᱟ ᱡᱮ ᱠᱚᱢᱤᱥᱚᱱ ᱢᱤᱫᱴᱮᱱ ᱳᱭᱮᱵᱥᱟᱭᱤᱴ ᱮ ᱧᱟᱢ ᱠᱟᱜᱼᱟ, ᱡᱟᱦᱟᱸ ᱳᱭᱮᱵᱥᱟᱭᱤᱴ ᱫᱚ ᱦᱩᱭᱩᱜ ᱠᱟᱱᱟ pscwbbapplication.in᱾ ᱢᱮᱱᱫᱚ ᱱᱚᱰᱮ ᱵᱚᱱ ᱧᱮᱞ ᱧᱟᱢ ᱮᱫᱟ ᱡᱮ ᱱᱚᱰᱮ ᱵᱟᱨᱭᱟ B ᱢᱮᱱᱟᱜᱼᱟ, PSCW, ᱚᱱᱟ ᱯᱚᱨᱮ B, ᱚᱱᱟ ᱯᱚᱨᱮ ᱟᱨ ᱢᱤᱫᱴᱟᱝ B ᱢᱮᱱᱟᱜᱼᱟ, ᱚᱱᱟ ᱛᱟᱭᱚᱢ ᱮᱯᱞᱤᱠᱮᱥᱚᱱ, ᱛᱟᱨᱯᱚᱨᱮ .in ᱦᱮᱥ᱾ ᱢᱮᱱᱠᱷᱟᱱ ᱱᱤᱭᱟᱹ ᱳᱭᱮᱵᱥᱟᱭᱤᱴ ᱨᱮ ᱟᱹᱰᱤ ᱢᱤᱥᱞᱤᱰᱤᱝ, ᱢᱟᱱᱮ ᱡᱟᱦᱟᱸ ᱫᱚ ᱵᱷᱩᱞ ᱛᱚᱛᱛᱷᱚ ᱠᱚ ᱮᱢ ᱮᱫᱟ, ᱡᱟᱦᱟᱸ ᱫᱚ ᱳᱭᱮᱥᱴ ᱵᱮᱝᱜᱚᱞ ᱠᱚᱢᱤᱥᱚᱱ ᱠᱷᱚᱱᱟᱜ ᱦᱚᱸ ᱫᱚ ᱠᱳᱱᱳ ᱨᱤᱞᱮᱴᱮᱰ ᱵᱟᱹᱱᱩᱜᱼᱟ᱾ All the candidate are cautioned that they should not follow any website other than, ᱱᱤᱭᱟᱹ ᱞᱮᱠᱟ ᱛᱮᱠᱚ ᱞᱟᱹᱭ ᱦᱚᱪᱚᱭᱮᱫᱟ ᱠᱚᱢᱤᱥᱚᱱ ᱡᱮ ᱞᱟᱛᱟᱨ ᱨᱮ ᱱᱚᱜᱼᱚᱭ ᱚᱞ ᱟᱠᱟᱱ ᱱᱤᱭᱟᱹ ᱠᱤᱱ ᱳᱭᱮᱵᱥᱟᱭᱤᱴ ᱪᱷᱟᱲᱟ ᱠᱟᱛᱮ PSC ᱞᱟᱹᱜᱤᱫ ᱛᱮᱫᱚ ᱚᱠᱟ ᱳᱭᱮᱵᱥᱟᱭᱤᱴ ᱦᱚᱸ ᱡᱮᱢᱚᱱ ᱠᱮᱱᱰᱤᱰᱮᱴ ᱠᱚ ᱟᱞᱚ ᱠᱚ ᱯᱷᱚᱞᱳᱭ ᱢᱟ ᱥᱮ ᱠᱚ ᱟᱞᱚ ᱠᱚ ᱚᱱᱩᱥᱚᱨᱚᱱ ᱢᱟ᱾ Public Service Commission West Bengal shall not be responsible for information about from any website other than www.pscwbonline.gov.in and www.pscwbapplication.in᱾ ᱱᱚᱣᱟ ᱛᱟᱞᱟᱛᱮ ᱞᱟᱹᱭ ᱦᱚᱪᱚᱭᱮᱫᱼᱟ ᱠᱚᱢᱤᱥᱚᱱ ᱡᱮ ᱵᱟᱝᱢᱟ West Bengal Public Service Commission ᱫᱚ www.pscwbonline.gov.in ᱟᱨ www.pscwbapplication.in ᱪᱷᱟᱲᱟ ᱫᱚ ᱮᱴᱟᱜ ᱳᱭᱮᱵᱥᱟᱭᱤᱴ ᱠᱚᱨᱮ ᱫᱚ ᱱᱩᱭ ᱫᱚ ᱠᱳᱱᱳ ᱨᱮᱥᱯᱚᱱᱥᱤᱵᱮᱞ ᱵᱟᱭ ᱮᱢᱟ ᱥᱮ ᱤᱱᱯᱷᱚᱨᱢᱮᱥᱚᱱ ᱠᱚ ᱵᱟᱭ ᱠᱩᱞᱟ᱾ ᱚᱱᱟ ᱞᱮᱠᱟᱛᱮ ᱡᱮ ᱱᱚᱰᱮ ᱧᱮᱞ ᱧᱟᱢᱚᱜ ᱠᱟᱱᱟ ᱡᱮ PSCWB, ᱚᱱᱟ ᱛᱟᱭᱚᱢ ᱨᱮ ᱟᱨ ᱢᱤᱫᱴᱟᱝ B ᱞᱟᱜᱟᱛ ᱠᱟᱱᱟ᱾ ᱢᱮᱱᱠᱷᱟᱱ ᱡᱟᱦᱟᱸ ᱮᱠᱪᱩᱭᱮᱞᱤ ᱡᱟᱦᱟᱸ ᱳᱭᱮᱵᱥᱟᱭᱤᱴ ᱠᱟᱱᱟ, ᱚᱱᱟ ᱨᱮᱫᱚ ᱢᱤᱫᱴᱟᱝ ᱜᱮ B ᱢᱮᱱᱟᱜᱼᱟ᱾ ᱱᱚᱣᱟ ᱞᱮᱠᱟᱛᱮ ᱤᱧ ᱟᱵᱚ ᱠᱚ ᱛᱟᱞᱟᱨᱤᱧ ᱵᱟᱲᱟᱭ ᱦᱚᱪᱚᱭᱮᱫ ᱵᱚᱱᱟ ᱡᱮ ᱵᱟᱝᱢᱟ ᱜᱟᱛᱮ ᱠᱚ, ᱟᱯᱮ ᱦᱚᱸ ᱱᱤᱭᱟᱹ ᱰᱚᱵᱚᱞ B ᱡᱟᱦᱟᱸ ᱢᱮᱱᱟᱜ, ᱚᱱᱟ ᱳᱭᱮᱵᱥᱟᱭᱤᱴ ᱵᱟᱝ ᱯᱷᱚᱞᱳ ᱠᱟᱛᱮ ᱟᱵᱚ ᱫᱚ ᱢᱤᱫᱴᱟᱝ B ᱡᱟᱦᱟᱸ ᱢᱮᱱᱟᱜ, ᱦᱮᱸ, ᱚᱱᱟᱜᱮ ᱯᱷᱚᱞᱳ ᱢᱟᱵᱚᱱ᱾ ᱠᱟᱨᱚᱱ ᱢᱤᱫᱴᱟᱝ B ᱵᱚᱱ ᱯᱷᱚᱞᱳ ᱞᱮᱱᱠᱷᱟᱱ ᱟᱵᱚᱣᱟᱜ ᱟᱹᱰᱤ ᱩᱯᱠᱟᱹᱨᱚᱜᱼᱟ᱾ ᱟᱨ ᱵᱟᱨᱭᱟ B ᱨᱮᱫᱚ ᱡᱟᱦᱟᱸ ᱯᱷᱮᱠ ID ᱢᱮᱱᱟᱜᱼᱟ, ᱱᱤᱭᱟᱹ ᱯᱷᱮᱠ ID ᱫᱚ ᱟᱵᱚ ᱟᱹᱰᱤ ᱵᱷᱩᱞ ᱛᱚᱛᱛᱷᱚᱭ ᱮᱢᱟᱵᱚᱱ ᱠᱟᱱᱟ᱾ ᱚᱱᱟ ᱠᱷᱟᱹᱛᱤᱨ ᱛᱮ ᱤᱧᱟᱹᱜ ᱢᱮᱱ ᱫᱚ ᱡᱮ ᱟᱵᱚ ᱡᱚᱛᱷᱟᱛ ID ᱜᱮᱵᱚᱱ ᱯᱷᱚᱞᱳᱭ ᱢᱟ, ᱳᱭᱮᱵᱥᱟᱭᱤᱴ ID ᱯᱷᱚᱞᱳᱭ ᱢᱟ, ᱚᱱᱟ ᱠᱤᱱ ᱫᱚ ᱱᱚᱜᱼᱚᱭ ᱠᱤᱱ᱾ ᱡᱚᱦᱟᱨ᱾ ᱢᱟ ᱮᱱᱠᱷᱟᱱ ᱥᱟᱱᱟᱢ ᱠᱚᱜᱮ ᱡᱚᱦᱟᱨ ᱠᱟᱛᱮ ᱟᱹᱰᱤ ᱱᱟᱯᱟᱭ ᱛᱮᱵᱚᱱ ᱛᱟᱦᱮᱱ ᱢᱟ, ᱱᱤᱭᱟᱹ ᱜᱤᱧ ᱟᱥᱚᱜᱼᱟ᱾